ᱨᱩᱯᱟᱞᱤ, ᱤᱧ ᱥᱩᱨ ᱨᱮᱢ ᱛᱟᱦᱮᱸ ᱞᱮᱱᱠᱷᱟᱱ ᱟᱹᱰᱤ ᱨᱟᱹᱥᱠᱟᱹᱧ ᱵᱩᱡᱷᱟᱹᱣ ᱠᱮᱭᱟ᱾ ᱟᱨ ᱛᱮᱦᱮᱧ ᱫᱚ ᱫᱩᱞᱟᱹᱲ ᱨᱮᱱᱟᱜ ᱩᱠᱩ ᱪᱩᱠᱩ ᱞᱟᱝ ᱮᱱᱮᱡ ᱥᱮᱨᱮᱧ ᱠᱮᱭᱟ᱾ ᱥᱟᱝ ᱱᱟᱹᱲᱤ ᱵᱟᱸᱫᱚ ᱱᱟᱹᱲᱤ ᱞᱮᱠᱟ ᱟᱞᱟᱝᱟᱜ ᱢᱚᱱᱮ ᱡᱤᱣᱤ ᱛᱚᱯᱚᱞ ᱟᱠᱟᱱᱟ᱾ ᱟᱨ ᱤᱧ ᱛᱮᱦᱮᱧ ᱠᱚᱴᱷᱮᱧ ᱵᱷᱮᱡᱟ ᱟᱠᱟᱫᱮᱭᱟ, ᱠᱚᱴᱷᱮ ᱟᱢ ᱟᱹᱜᱩ ᱜᱮ ᱪᱟᱞᱟᱣ ᱠᱟᱱᱟ᱾ ᱤᱧ ᱟᱹᱛᱩ ᱦᱚᱲᱤᱧ ᱱᱮᱣᱛᱟ ᱟᱠᱟᱫ ᱠᱚᱣᱟ ᱟᱨ ᱴᱟᱢᱟᱠ ᱛᱩᱢᱫᱟᱜ ᱦᱚᱸᱧ ᱵᱷᱟᱲᱟ ᱟᱠᱟᱫᱼᱟ᱾ ᱟᱢ ᱛᱮᱦᱮᱧ ᱟᱹᱜᱩ ᱞᱮᱢ ᱠᱷᱟᱱ ᱠᱚᱴᱷᱮ ᱟᱞᱟᱝ ᱫᱚᱞᱟᱝ ᱵᱟᱯᱞᱟᱜᱼᱟ᱾ ᱳᱦ, ᱱᱩᱠᱩ ᱦᱚᱲ ᱫᱚᱠᱚ ᱚᱠᱟᱭᱮᱱᱟ? ᱨᱤᱧ ᱢᱟ ᱨᱤᱧᱩᱜ ᱠᱟᱱᱟ, ᱨᱤᱥᱤᱵᱷ ᱜᱮ ᱵᱟᱠᱚ ᱨᱤᱥᱤᱵᱷᱮᱜᱼᱟ᱾ ᱚᱠᱚᱭᱟ? ᱫᱟᱫᱟ ᱴᱷᱟᱹᱠᱩᱨᱮ ᱯᱷᱳᱱ ᱟᱠᱟᱫᱼᱟ᱾ ᱦᱮᱞᱳ, ᱫᱟᱫᱟ ᱴᱷᱟᱹᱠᱩᱨ᱾ ᱦᱚᱸ, ᱯᱟᱹᱞᱩ ᱵᱟᱹᱵᱩ, ᱚᱠᱟᱨᱮ ᱢᱮᱱᱟᱜ ᱢᱮᱭᱟ? ᱦᱚᱸ, ᱱᱚᱛᱮ ᱯᱚᱞᱚ ᱥᱮᱫ ᱨᱮᱞᱮ ᱫᱩᱲᱩᱵ ᱟᱠᱟᱱᱟ᱾ ᱭᱟ, ᱞᱟᱜᱮ ᱫᱷᱟᱨᱮ ᱦᱤᱡᱩᱜ ᱯᱮ᱾ ᱛᱮᱦᱮᱧ ᱤᱧ ᱥᱟᱹᱜᱩᱱ ᱞᱮᱠᱟᱱ ᱫᱤᱱ ᱨᱮ ᱟᱯᱮ ᱚᱠᱚᱭ ᱦᱚᱸ ᱵᱟᱹᱪᱩᱜ ᱟᱠᱟᱫ ᱯᱮᱭᱟ᱾ ᱟᱪᱪᱷᱟ, ᱟᱪᱪᱷᱟ, ᱪᱟᱞᱟᱜ ᱠᱟᱱᱟᱞᱮ, ᱪᱟᱞᱟᱜ ᱠᱟᱱᱟᱞᱮ᱾ ᱟᱨᱮ, ᱛᱮᱦᱮᱧ ᱫᱚ ᱤᱧᱟᱹᱜ ᱵᱟᱯᱞᱟ ᱫᱤᱱ ᱠᱟᱱᱟ᱾ ᱞᱟᱜᱮ ᱫᱷᱟᱨᱟ ᱦᱤᱡᱩᱜ ᱯᱮ᱾ ᱟᱨ ᱛᱮᱦᱮᱧ ᱱᱚᱣᱟ ᱟᱰᱟ ᱢᱟ ᱟᱹᱰᱤ ᱟᱭᱥᱚᱱ ᱜᱮ ᱵᱩᱡᱷᱟᱹᱜ ᱠᱟᱱᱟ᱾ ᱟᱢ ᱚᱱᱟ ᱰᱟᱹᱦᱤ ᱥᱮᱫ ᱨᱮᱜᱮ ᱛᱟᱦᱮᱸ ᱦᱟᱛᱟᱲᱚᱜ ᱢᱮ᱾ ᱟᱞᱮ ᱪᱟᱞᱟᱜ ᱠᱟᱱᱟ᱾ ᱚ, ᱞᱚᱜᱚᱱ ᱛᱮ ᱦᱤᱡᱩᱜ ᱯᱮ᱾ ᱚ, ᱴᱷᱤᱠ ᱜᱮᱭᱟ ᱛᱚᱵᱮ᱾ ᱵᱟᱭ ᱵᱟᱭ᱾ ᱛᱮᱦᱮᱧ ᱫᱚ ᱤᱧ ᱨᱮᱱ ᱦᱚᱲ ᱠᱚ ᱦᱤᱡᱩᱜ ᱠᱟᱱᱟ ᱟᱨ ᱱᱮᱣᱛᱟ ᱟᱠᱟᱫ ᱠᱚᱣᱟᱹᱧ᱾ ᱛᱮᱦᱮᱧ ᱤᱧᱟᱹᱜ ᱟᱲᱟ ᱛᱮᱠᱚ ᱦᱤᱡᱩᱜᱼᱟ᱾ ᱛᱮᱦᱮᱧ ᱨᱩᱯᱟᱞᱤ ᱛᱮᱞᱤᱧ, ᱛᱮᱦᱮᱧ ᱫᱚ ᱥᱟᱨ ᱥᱟᱹᱜᱩᱱ ᱟᱛᱮᱞᱤᱧ, ᱫᱚᱞ ᱵᱟᱫᱚᱞ ᱟᱛᱮᱞᱤᱧ ᱵᱟᱯᱞᱟᱜᱼᱟ᱾ ᱛᱮᱦᱮᱧ ᱟᱹᱰᱤ ᱨᱟᱹᱥᱠᱟᱹ ᱫᱤᱱ ᱠᱟᱱ ᱛᱤᱧᱟ ᱤᱧᱟᱹᱜ᱾ ᱚᱱᱟ ᱠᱷᱟᱹᱛᱤᱨ ᱛᱮ ᱥᱟᱨᱟ ᱢᱚᱣᱡᱟ ᱨᱮᱱ ᱦᱚᱲ ᱫᱚᱧ ᱦᱚᱦᱚ ᱥᱟᱢᱴᱟᱣ ᱟᱠᱟᱫ ᱠᱚᱣᱟ᱾ ᱪᱮᱫ ᱭᱟ ᱵᱚᱞᱩ? ᱪᱮᱫ ᱮᱢ ᱦᱚᱦᱚᱣᱟᱫ ᱞᱮᱭᱟ? ᱤᱭᱟᱹ, ᱫᱟᱫᱟ ᱴᱷᱟᱹᱠᱩᱨᱮ ᱯᱷᱳᱱ ᱞᱮᱫ ᱛᱟᱦᱮᱸᱫ᱾ ᱟᱵᱚ ᱦᱟᱱᱟ ᱟᱰᱟ ᱛᱮ ᱪᱟᱞᱟᱜ ᱮ ᱞᱟᱹᱭ ᱠᱟᱜᱼᱟ᱾ ᱟᱪᱪᱷᱟ, ᱫᱟᱫᱟ ᱴᱷᱟᱹᱠᱩᱨ ᱚᱠᱟᱨᱮ ᱱᱤᱛᱚᱜ ᱢᱮᱱᱟᱭᱟ? ᱦᱟᱱᱟ ᱢᱚᱭᱫᱟᱱ ᱨᱮᱜᱮ ᱢᱮᱱᱟᱭᱟ, ᱰᱟᱹᱦᱤ ᱥᱮᱫ ᱨᱮ᱾ ᱚ, ᱪᱮᱫ ᱮ ᱞᱟᱹᱭᱟᱢ ᱠᱟᱱᱟ ᱟᱫᱚ? ᱩᱱᱤ ᱪᱟᱞᱟᱜ ᱮ ᱞᱟᱹᱭ ᱠᱟᱜᱼᱟ, ᱡᱷᱚᱛᱚ ᱦᱚᱲ ᱵᱚᱱ ᱪᱟᱞᱟᱜᱼᱟ ᱚᱸᱰᱮ᱾ ᱚ ᱦᱚᱸ᱾ ᱟᱪᱪᱷᱟ, ᱪᱚᱞᱚ ᱵᱚᱱ᱾ ᱟᱪᱪᱷᱟ, ᱫᱮᱞᱟ ᱵᱚᱱ ᱛᱚᱵᱮ᱾ ᱜᱚᱢᱠᱮ, ᱫᱟᱫᱟ ᱴᱷᱟᱹᱠᱩᱨ, ᱜᱚᱢᱠᱮ, ᱚᱸᱰᱮ ᱵᱮᱨᱮᱞ ᱵᱤᱱ᱾ ᱯᱷᱳᱱ ᱠᱟᱛᱮ ᱫᱚᱵᱤᱱ ᱫᱟᱞᱟᱦᱟᱜ ᱞᱮᱭᱟ᱾ ᱯᱩᱱᱭᱟᱹ ᱵᱤᱱ ᱫᱚᱵᱤᱱ ᱜᱤᱛᱤᱡ ᱟᱠᱟᱱᱟ᱾ ᱛᱮᱦᱮᱧ ᱜᱮ ᱯᱟᱨᱟ ᱟᱹᱵᱤᱱᱟᱜ ᱥᱟᱹᱜᱩᱱ ᱵᱟᱯᱞᱟ᱾ ᱦᱳᱭ, ᱦᱳᱭ, ᱱᱚᱣᱟ ᱠᱟᱛᱷᱟ ᱢᱟᱧ ᱦᱤᱲᱤᱧ ᱥᱟᱹᱨᱤ ᱞᱮᱫ᱾ ᱛᱚᱵᱮ ᱪᱮᱫᱟᱜ ᱵᱤᱱ ᱡᱟᱹᱯᱤᱫ ᱟᱠᱟᱫ ᱵᱤᱱ ᱫᱚ ᱱᱚᱝᱠᱟ ᱫᱚ? ᱟᱪᱪᱷᱟ, ᱟᱨ ᱢᱤᱫ ᱦᱚᱲ ᱢᱟ ᱵᱟᱹᱧ ᱧᱮᱞ ᱛᱤᱭᱳᱜ ᱠᱟᱱ ᱫᱚ᱾ ᱩᱱᱤ ᱚᱠᱚᱭ? ᱠᱚᱴᱷᱮ? ᱦᱳᱭ᱾ ᱠᱚᱴᱷᱮ ᱯᱟᱨᱟ ᱪᱟᱞᱟᱣ ᱞᱮᱱᱟᱞᱮ, ᱟᱡ ᱫᱚ ᱟᱵᱚ ᱟᱨᱦᱚᱸ ᱵᱷᱮᱡᱟ ᱨᱩᱣᱟᱹᱲ ᱠᱮᱫ ᱞᱮᱭᱟ ᱟᱞᱮ ᱜᱮ᱾ ᱤᱧ ᱦᱚᱸ ᱩᱱᱤ ᱛᱟᱺᱜᱤ ᱛᱟᱲᱟᱜ ᱨᱮ ᱢᱮᱱᱟᱜ ᱟᱠᱟᱫᱤᱧᱟ᱾ ᱩᱱᱤ ᱞᱟᱹᱭᱟᱫ ᱞᱮᱭᱟ ᱡᱮ ᱵᱟᱝᱟ, ᱤᱧ ᱫᱚ ᱮᱠᱞᱟ ᱛᱮᱜᱮᱧ ᱫᱟᱲᱮᱭᱟᱜᱼᱟ᱾ ᱟᱫᱚ ᱪᱮᱫ ᱞᱮ ᱪᱤᱠᱟᱹᱭᱟ? ᱵᱟᱹᱜᱤ ᱦᱚᱴᱚ ᱟᱫᱮᱭᱟᱞᱮ, ᱞᱮ ᱦᱮᱡ ᱟᱠᱟᱱᱟ᱾ ᱛᱚᱵᱮ ᱟᱡ ᱟᱹᱣᱨᱤ ᱦᱤᱡᱩᱜ ᱵᱷᱳᱨ ᱟᱵᱚ ᱱᱚᱰᱮ ᱪᱮᱫ ᱵᱚ ᱪᱤᱠᱟᱹᱭᱟ? ᱠᱚᱴᱷᱮ ᱡᱩᱫᱤ ᱵᱟᱭ ᱦᱤᱡᱩᱜ ᱠᱷᱟᱱ ᱪᱤᱠᱟᱹᱛᱤᱧ ᱵᱟᱯᱞᱟᱜᱼᱟ? ᱫᱟᱫᱟ ᱴᱷᱟᱹᱠᱩᱨ, ᱠᱚᱴᱷᱮ ᱡᱩᱫᱤ ᱠᱟᱛᱷᱟᱭ ᱮᱢ ᱟᱠᱟᱫ ᱟᱢ, ᱢᱟᱱᱮ ᱩᱱᱤ ᱱᱤᱦᱟᱹᱛᱤ ᱩᱱᱤ ᱨᱩᱯᱟᱹᱞᱤ ᱫᱚ ᱜᱚᱜ ᱠᱟᱛᱮ ᱜᱮ ᱟᱹᱜᱩᱭᱮᱭᱟ᱾ ᱨᱤᱪᱤ ᱡᱩᱫᱤ ᱢᱤᱫ ᱫᱷᱟᱣ ᱚᱛᱛᱮ ᱟᱬᱜᱚ ᱠᱟᱱᱟ, ᱢᱟᱱᱮ ᱡᱚᱵᱽᱨᱟ ᱨᱮᱦᱚᱸᱭ ᱦᱟᱞᱟᱝ ᱛᱟᱨᱟᱭ ᱜᱮᱭᱟ᱾ ᱥᱟᱹᱨᱤᱜᱮᱢ ᱞᱟᱹᱭᱟ ᱥᱩᱠᱟᱱᱛᱚ? ᱟᱨᱮ ᱵᱟᱵᱟ ᱫᱟᱫᱟ ᱴᱷᱟᱹᱠᱩᱨ, ᱟᱹᱞᱤᱧ ᱡᱟᱦᱟᱸ ᱞᱤᱧ ᱢᱮᱱᱟ, ᱠᱚᱴᱷᱮ ᱚᱱᱟᱭ ᱠᱟᱹᱢᱤᱭᱟ᱾ ᱛᱚᱵᱮ ᱤᱧ ᱫᱚ ᱠᱚᱴᱷᱮ ᱪᱮᱛᱟᱱ ᱨᱮ ᱯᱟᱹᱛᱭᱟᱹᱣ ᱫᱚ 100% ᱨᱮᱜᱮ ᱢᱮᱱᱟᱜ ᱛᱤᱧᱟ᱾ ᱟᱪᱪᱷᱟ ᱫᱟᱫᱟ ᱴᱷᱟᱹᱠᱩᱨ, ᱟᱡ ᱟᱹᱣᱨᱤ ᱦᱤᱡᱩᱜ ᱛᱮ ᱟᱵᱚ ᱢᱤᱫ ᱟᱠᱷᱲᱟ ᱜᱟᱱ ᱨᱮᱦᱚᱸ ᱛᱟᱥ ᱵᱚ ᱮᱱᱮᱡ ᱦᱟᱛᱟᱲᱟ᱾ ᱢᱟ ᱛᱚᱵᱮ᱾ ᱥᱩᱠᱟᱱᱛᱚ, ᱤᱱ ᱫᱤᱱ ᱠᱷᱚᱱ ᱟᱢ ᱫᱚ ᱵᱟᱢ ᱦᱟᱹᱴᱤᱧ ᱟᱠᱟᱫᱼᱟ, ᱛᱮᱦᱮᱧ ᱫᱚ ᱟᱢ ᱜᱮ ᱦᱟᱹᱴᱤᱧ ᱢᱮ᱾ ᱟᱪᱪᱷᱟ, ᱴᱷᱤᱠ ᱜᱮᱭᱟ ᱛᱚᱵᱮ, ᱫᱟᱫᱟ ᱴᱷᱟᱹᱠᱩᱨ᱾ No, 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 no. ᱜᱚᱝᱠᱮ, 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 ᱯᱩᱨᱟᱹ ᱯᱩᱨᱤ ᱞᱤᱧ ᱥᱮᱴᱮᱨ ᱠᱟᱫᱮᱭᱟ ᱜᱚᱝᱠᱮ, ᱯᱩᱨᱟᱹ ᱯᱩᱨᱤ ᱞᱤᱧ ᱥᱮᱴᱮᱨ ᱠᱟᱫᱮᱭᱟ᱾ ᱯᱩᱨᱟᱹ ᱯᱩᱨᱤ ᱞᱤᱧ ᱥᱮᱴᱮᱨ ᱠᱟᱫᱮᱭᱟ᱾ ᱥᱮᱴᱮᱨ ᱠᱟᱫᱮᱭᱟᱢ? ᱦᱚᱸ ᱜᱚᱝᱠᱮ, ᱥᱮᱴᱮᱨ ᱠᱟᱫᱮᱭᱟᱢ? ᱯᱩᱨᱟᱹ ᱯᱩᱨᱤ᱾ ᱛᱮᱦᱮᱧ ᱫᱚ ᱜᱚᱝᱠᱮ ᱟᱹᱵᱤᱱᱟᱜ ᱥᱟᱹᱜᱩᱱ ᱵᱟᱯᱞᱟ᱾ ᱵᱩᱡᱷᱟᱹᱣ ᱠᱮᱜᱼᱟ ᱵᱤᱱ ᱜᱚᱝᱠᱮ? ᱟᱹᱞᱤᱧ ᱞᱤᱧ ᱪᱟᱞᱟᱣᱮᱱᱟ ᱯᱩᱨᱟᱹ ᱧᱤᱫᱟᱹ ᱵᱮᱲᱟ ᱴᱚᱞᱟ ᱨᱮ ᱪᱟᱞᱟᱣᱮᱱᱟᱞᱤᱧ᱾ ᱜᱤᱛᱤᱡ ᱞᱮᱱᱟ ᱠᱚ ᱯᱩᱨᱟᱹ᱾ ᱚᱸᱰᱮ ᱠᱷᱚᱡ ᱯᱩᱨᱟᱹ ᱱᱚᱣᱟ ᱵᱩᱨᱟᱹ ᱤᱫᱤ ᱠᱟᱛᱮ ᱞᱤᱧ ᱪᱟᱞᱟᱣᱮᱱᱟ, ᱥᱟᱢᱵᱟᱣ ᱠᱮᱫᱮᱭᱟᱞᱤᱧ ᱟᱨ ᱜᱚᱜ ᱠᱮᱫᱮᱭᱟᱞᱤᱧ ᱦᱮᱡ᱾ ᱯᱩᱨᱟᱹ ᱦᱚᱨ ᱦᱚᱨ ᱛᱮ ᱯᱩᱨᱟᱹ ᱞᱤᱧ ᱦᱤᱡᱩᱜ ᱠᱟᱱᱟ ᱜᱚᱝᱠᱮ, ᱯᱩᱨᱟᱹ ᱪᱮᱫ ᱦᱚᱸ ᱵᱟᱹᱞᱤᱧ ᱡᱚᱢ ᱠᱟᱜᱼᱟ᱾ ᱜᱚᱝᱠᱮ, 1 ᱞᱟᱠᱷ ᱴᱟᱠᱟ ᱜᱟᱱ ᱫᱚᱞᱤᱧ ᱦᱟᱛᱟᱣ ᱜᱮᱭᱟ ᱦᱟᱸᱜ ᱜᱚᱝᱠᱮ᱾ ᱠᱚᱴᱷᱮ᱾ ᱦᱚᱸ᱾ ᱭᱟ, ᱦᱟᱯᱮ᱾ ᱭᱟ, ᱧᱮᱞ ᱢᱮ᱾ ᱦᱟᱯᱮ, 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 ᱭᱟ᱾ ᱦᱟᱯᱮ᱾ ᱮᱭ, ᱥᱩᱠᱟᱱᱛᱚ, ᱛᱷᱤᱨᱚᱜ ᱢᱮ, ᱛᱷᱤᱨᱚᱜ ᱢᱮ᱾ ᱥᱟᱹᱨᱤᱜᱮ ᱱᱚᱣᱟ ᱨᱩᱯᱟᱹᱞᱤᱢ ᱟᱹᱜᱩ ᱠᱟᱫᱮᱭᱟ ᱛᱚ? ᱥᱟᱹᱨᱤᱜᱮ ᱨᱩᱯᱟᱹᱞᱤ ᱜᱤᱧ ᱟᱹᱜᱩ ᱠᱟᱫᱮᱭᱟ᱾ ᱥᱟᱹᱨᱤ? ᱤᱥ, ᱦᱟᱯᱮ ᱜᱚᱝᱠᱮ᱾ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱜᱚᱝᱠᱮ᱾ ᱚᱱᱟ ᱠᱷᱟᱹᱛᱤᱨ ᱛᱮ ᱤᱧ ᱫᱚ ᱥᱚᱯᱚᱞ ᱢᱟᱲᱟᱝ ᱨᱤᱧ ᱡᱚᱢ ᱟᱠᱟᱫᱟ᱾ ᱤᱥ, ᱜᱚᱝᱠᱮ, ᱟᱹᱵᱤᱱ ᱢᱟᱲᱟᱝ ᱧᱮᱞᱮ ᱵᱤᱱ ᱥᱮ, ᱟᱹᱵᱤᱱᱟᱜ ᱯᱩᱨᱟᱹ ᱯᱩᱨᱟᱹ ᱧᱮᱞᱮ ᱵᱤᱱ ᱦᱟᱸᱜ, ᱯᱩᱨᱟᱹ ᱯᱩᱨᱟᱹ ᱵᱤᱱ ᱨᱟᱹᱥᱠᱟᱹ ᱩᱛᱟᱹᱨᱚᱜᱼᱟ ᱢᱮᱫ ᱛᱮᱵᱤᱱ ᱧᱮᱞᱮ ᱠᱷᱟᱱ ᱥᱩᱨ ᱨᱮ᱾ ᱥᱟᱹᱨᱤ? ᱩᱴᱩᱢ ᱩᱴᱩᱢᱚᱜ ᱠᱟᱱᱟᱭ ᱜᱚᱝᱠᱮ, ᱥᱟᱵᱮ ᱵᱤᱱ᱾ ᱯᱩᱪᱩᱡ ᱮᱢᱟᱱᱚᱜᱼᱟ᱾ ᱛᱮᱦᱮᱧ ᱫᱚ ᱜᱚᱝᱠᱮ, 100 ᱴᱟᱠᱟ, 100 ᱴᱟᱠᱟ ᱫᱚ ᱵᱟᱝᱟ, 1 ᱞᱟᱠᱷ ᱴᱟᱠᱟᱧ ᱦᱟᱛᱟᱣ ᱜᱮᱭᱟ᱾ ᱜᱚᱝᱠᱮ, ᱧᱮᱞᱮ ᱵᱤᱱ ᱜᱚᱝᱠᱮ, ᱧᱮᱞᱮ ᱵᱤᱱ, ᱱᱳ, ᱧᱮᱞᱮ ᱵᱤᱱ᱾ ᱱᱳ, ᱱᱳ, ᱱᱳ᱾ ᱭᱟ, ᱱᱩᱭ ᱫᱚ ᱚᱠᱚᱭᱟ? ᱭᱟ, ᱠᱚᱴᱷᱮ, ᱱᱚᱣᱟ ᱫᱚ ᱪᱮᱫ ᱮᱢ ᱠᱟᱹᱢᱤ ᱠᱮᱜᱼᱟ, ᱡᱟᱭ? ᱭᱟ, ᱱᱩᱭ ᱫᱚ ᱚᱠᱚᱭᱟ? ᱦᱮᱸᱫᱮᱭᱟ ᱠᱚᱴᱷᱮ, ᱚᱠᱟ ᱞᱮ ᱵᱷᱮᱡᱟ ᱞᱮ ᱢᱮ, ᱚᱱᱟ ᱵᱟᱢ ᱠᱟᱹᱢᱤ ᱞᱮᱜᱼᱟ ᱵᱟ? ᱟᱢ ᱞᱟᱹᱭᱟᱢ ᱨᱩᱯᱟᱹᱞᱤᱧ ᱟᱹᱜᱩ ᱟᱠᱟᱫᱮᱭᱟ, ᱱᱩᱭ ᱫᱚ ᱚᱠᱚᱭ ᱜᱤᱫᱽᱨᱟᱹᱭᱟ? ᱜᱚᱝᱠᱮ, ᱜᱚᱝᱠᱮ, ᱪᱤᱱᱤ ᱵᱷᱟᱹᱵᱤ ᱠᱟᱛᱮ ᱵᱩᱞᱩᱝ ᱤᱧ ᱟᱹᱜᱩ ᱠᱮᱜᱼᱟ, ᱵᱟᱹᱧ ᱴᱷᱤᱠᱟᱹᱱᱟ ᱜᱚᱝᱠᱮ᱾ ᱜᱚᱝᱠᱮ, ᱟᱨ ᱢᱤᱫᱴᱟᱝ ᱪᱟᱱᱚᱥ ᱮᱢᱟᱹᱧ ᱵᱤᱱ, ᱯᱩᱨᱟᱹ ᱯᱩᱨᱤ ᱨᱩᱯᱟᱹᱞᱤ ᱜᱤᱧ ᱟᱹᱜᱩᱭᱟ᱾ ᱜᱚᱝᱠᱮ, ᱱᱚᱣᱟ ᱫᱚ ᱱᱩᱭ ᱠᱷᱟᱹᱛᱤᱨ, ᱱᱩᱭ ᱥᱩᱠᱟᱱᱛᱚ ᱠᱷᱟᱹᱛᱤᱨ᱾ ᱵᱟᱝᱟ ᱠᱚᱴᱷᱮ᱾ ᱫᱟᱫᱟ ᱴᱷᱟᱹᱠᱩᱨ, ᱟᱹᱞᱤᱧ ᱢᱟᱲᱟᱝ ᱠᱷᱚᱱ ᱞᱤᱧ ᱞᱟᱹᱭ ᱞᱮᱜᱼᱟ ᱥᱮ, ᱠᱚᱴᱷᱮ ᱟᱞᱚᱢ ᱵᱷᱮᱡᱟᱭᱟ ᱢᱮᱱᱛᱮ᱾ ᱤᱧ ᱥᱮᱱ ᱠᱟᱛᱮ ᱦᱩᱱᱟᱹᱝ ᱯᱩᱨᱟᱹ ᱚᱨᱤᱡᱤᱱᱟᱞ ᱢᱟᱞᱤᱧ ᱟᱹᱜᱩ ᱵᱤᱱ ᱠᱮᱭᱟ ᱦᱩᱱᱟᱹᱝ᱾ ᱜᱚᱝᱠᱮ, ᱤᱠᱟᱹ ᱠᱟᱹᱧ ᱵᱤᱱ, ᱜᱚᱝᱠᱮ, ᱱᱤᱭᱟᱹ ᱫᱷᱟᱣ ᱛᱮ, ᱜᱚᱝᱠᱮ, ᱱᱤᱭᱟᱹ ᱫᱷᱟᱣ ᱛᱮ ᱤᱠᱟᱹ ᱠᱟᱹᱧ ᱵᱤᱱ᱾ ᱦᱳᱭ ᱜᱚᱝᱠᱮ, ᱱᱤᱭᱟᱹ ᱫᱷᱟᱣ ᱛᱮ ᱟᱨ ᱢᱤᱫ ᱫᱷᱟᱣ ᱨᱮ ᱯᱩᱨᱟᱹ ᱞᱤᱧ ᱭᱟ, ᱠᱚᱴᱷᱮ, ᱠᱚᱴᱷᱮ! ᱜᱚᱝᱠᱮ, ᱜᱚᱝᱠᱮ, ᱦᱟᱯᱮ, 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 ᱫᱟᱞ ᱫᱟᱞ ᱫᱚ ᱵᱟᱝᱟ ᱜᱚᱝᱠᱮ, ᱦᱟᱯᱮ, ᱠᱟᱛᱷᱟ ᱟᱸᱡᱚᱢ ᱵᱤᱱ᱾ ᱜᱚᱝᱠᱮ, ᱱᱤᱭᱟᱹ ᱫᱷᱟᱣ ᱛᱮ ᱤᱠᱟᱹ ᱠᱟᱹᱞᱤᱧ ᱵᱤᱱ, ᱵᱩᱡᱷᱟᱹᱣ ᱥᱮ? ᱱᱤᱭᱟᱹ ᱫᱷᱟᱣ ᱛᱮ ᱤᱠᱟᱹ, ᱟᱹᱵᱤᱱᱟᱜ ᱱᱚᱣᱟ ᱴᱟᱴᱨᱮ ᱵᱚᱦᱚᱜ ᱥᱟᱵ ᱠᱟᱛᱮ ᱞᱤᱧ ᱥᱚᱯᱚᱛᱮᱜᱼᱟ ᱜᱚᱝᱠᱮ᱾ ᱟᱢ ᱚᱠᱟ ᱠᱟᱹᱢᱤᱧ ᱮᱢᱟᱢ ᱛᱟᱦᱮᱸᱫ, ᱚᱱᱟ ᱠᱟᱹᱢᱤ ᱵᱟᱢ ᱛᱚᱨᱟᱣ ᱫᱟᱲᱮᱭᱟᱜ ᱠᱟᱱᱟ᱾ ᱟᱨ ᱟᱢ ᱡᱚᱢ ᱵᱩᱥᱩᱵ᱾ ᱦᱟᱯᱮ ᱜᱚᱝᱠᱮ, ᱱᱩᱜᱼᱩ ᱱᱩᱭ ᱠᱷᱟᱹᱛᱤᱨ᱾ ᱪᱚᱱᱰᱩᱞᱩ! ᱦᱚᱞᱟ ᱪᱮᱫ ᱮᱢ ᱞᱟᱹᱭ ᱠᱮᱜᱼᱟ? ᱟᱢᱮᱢ ᱞᱟᱹᱭ ᱠᱮᱜᱼᱟ ᱥᱮ ᱦᱚᱞᱟ? ᱭᱟ, ᱩᱱᱤ ᱠᱟᱱᱟᱭ ᱨᱩᱯᱟᱹᱞᱤ, ᱫᱮᱠᱷᱟᱣ ᱟᱹᱫᱤᱧᱟᱢ ᱥᱮᱢ ᱩᱫᱩᱜ ᱠᱮᱜᱼᱟ ᱥᱮ? ᱭᱟ, ᱵᱟᱝᱟ, ᱟᱫᱚ ᱩᱫᱩᱜ ᱜᱮᱥᱮᱧ ᱩᱫᱩᱜᱟᱫ ᱢᱮ᱾ ᱟᱫᱚ ᱧᱮᱞ ᱴᱷᱤᱠ ᱠᱟᱛᱮ ᱵᱟᱢ ᱟᱹᱜᱩᱭᱟ ᱥᱮ? ᱧᱤᱫ ᱴᱚᱨᱪ ᱮᱢ ᱮᱢᱟᱫᱤᱧ ᱛᱟᱦᱮᱸᱫ, ᱵᱟᱭᱟ, ᱴᱚᱨᱪ᱾ ᱭᱟ, ᱱᱮᱛᱟᱨ ᱢᱟ 10 ᱴᱟᱠᱟ ᱞᱟᱭᱤᱴ ᱠᱚ ᱢᱮᱱᱟᱜ ᱫᱚ᱾ ᱵᱟᱝ ᱛᱟᱦᱮᱸ ᱠᱟᱱᱟ᱾ ᱱᱩᱭ ᱜᱚᱝᱠᱮ, ᱱᱩᱭ ᱫᱟᱞ ᱠᱟᱛᱷᱟ, ᱱᱩᱭ ᱟᱹᱞᱤᱧ ᱡᱟᱦᱟᱸ ᱞᱮᱠᱟ ᱵᱤᱱ ᱛᱷᱟᱹᱭᱟᱹ ᱠᱮᱫ ᱞᱤᱧᱟ, ᱱᱩᱭ ᱢᱤᱫ ᱫᱷᱟᱣ ᱛᱷᱟᱹᱭᱟᱹ ᱵᱤᱱ᱾ ᱭᱟ, ᱛᱷᱤᱨᱚᱜ ᱵᱤᱱ ᱟᱹᱵᱤᱱ ᱫᱚ᱾ ᱟᱹᱵᱤᱱ ᱫᱚ ᱵᱟᱹᱵᱤᱱ ᱫᱟᱲᱮᱭᱟᱜᱼᱟ, ᱠᱷᱟᱹᱞᱤ ᱡᱚᱢ ᱵᱩᱥᱩᱵ ᱠᱤᱱ ᱫᱚᱦᱚ ᱟᱠᱟᱫ ᱵᱤᱱᱟ᱾ ᱛᱚᱵᱮ ᱚᱠᱚᱭ ᱟᱹᱜᱩᱭᱟ? ᱟᱨ ᱢᱤᱫ ᱫᱷᱟᱣ ᱪᱟᱱᱥ ᱮᱢᱟ ᱵᱤᱱ᱾ ᱵᱟᱝᱟ, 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 ᱵᱟᱝᱟ᱾ ᱵᱟᱝᱟ ᱫᱟᱫᱟ ᱴᱷᱟᱹᱠᱩᱨ, ᱱᱤᱭᱟᱹ ᱫᱷᱟᱣ ᱫᱚ ᱠᱚᱴᱷᱮ ᱫᱚ ᱵᱟᱝ, ᱤᱧ ᱪᱟᱞᱟᱜᱼᱟ᱾ ᱟᱢ, ᱟᱢ ᱢᱤᱫᱴᱟᱝ ᱵᱩᱰᱷᱤ ᱪᱟᱞᱟᱜ ᱟᱹᱧ ᱭᱟ᱾ ᱡᱟᱦᱟᱸ ᱛᱤᱥ ᱢᱤᱫᱴᱟᱝ ᱵᱩᱰᱷᱤ ᱜᱟᱱᱮᱢ ᱠᱤᱰᱱᱟᱯ ᱠᱟᱜ ᱠᱚᱣᱟ᱾ ᱪᱮᱫ ᱵᱟᱝᱟ ᱭᱟ? ᱛᱚᱠᱷᱚᱱ ᱫᱚ ᱛᱷᱤᱨᱚᱜ ᱢᱮ᱾ ᱟᱹᱵᱤᱱ ᱚᱠᱚᱭ ᱦᱚᱸ ᱟᱹᱵᱤᱱ ᱫᱚ ᱵᱟᱹᱵᱤᱱ ᱫᱟᱲᱮᱭᱟᱜᱼᱟ᱾ ᱤᱧ ᱫᱚ ᱪᱚᱨᱯᱮ ᱟᱨ ᱛᱷᱚᱨᱯᱮ᱾ ᱛᱷᱚᱨᱯᱮ᱾ ᱱᱩᱭ ᱪᱚᱨᱯᱮ ᱟᱨ ᱛᱷᱚᱨᱯᱮ, ᱱᱩᱠᱤᱱ ᱮᱢ ᱤᱫᱤ ᱠᱤᱱᱟ? ᱦᱳᱭ᱾ ᱱᱤᱛ ᱡᱩᱫᱤ 5 ᱠᱤᱞᱳ ᱢᱤᱫᱴᱟᱝ ᱤᱧ ᱜᱟᱹᱥᱤᱡᱟ, ᱚᱴᱟᱝᱚᱜᱼᱟ ᱠᱤᱱ ᱦᱚᱭ᱾ ᱚᱱᱠᱟ ᱡᱩᱫᱤᱧ ᱜᱟᱹᱥᱤᱡᱟ, 100 ᱯᱟᱣᱟᱨ ᱛᱮ ᱚᱴᱟᱝᱚᱜᱼᱟ ᱠᱤᱱ ᱚᱠᱟ ᱥᱮᱫ, ᱦᱚᱭ ᱵᱟᱹᱨᱰᱩ ᱞᱮᱠᱟ ᱯᱟᱸᱡᱟ ᱛᱮᱦᱚᱸ ᱵᱟᱢ ᱧᱟᱢ ᱠᱤᱱᱟ᱾ ᱥᱟᱫᱷᱟᱨᱚᱱ ᱢᱤᱫᱴᱮᱱ ᱠᱩᱲᱤ ᱵᱟᱢ ᱟᱹᱜᱩ ᱫᱟᱲᱮᱭᱟᱭ ᱠᱟᱱᱟ, ᱦᱮᱸ᱾ ᱱᱩᱠᱤᱱ ᱜᱟᱹᱥᱤᱡ ᱛᱮᱢ ᱚᱴᱟᱝ ᱠᱤᱱᱟ᱾ ᱦᱮᱸ᱾ ᱢᱟ, ᱚᱴᱟᱝ ᱠᱤᱱ ᱢᱮ᱾ ᱱᱤᱛ ᱜᱮ? ᱦᱮᱸ᱾ ᱵᱟᱹᱧ ᱜᱟᱹᱥᱤᱡ ᱫᱟᱲᱮᱭᱟᱜ ᱫᱚ ᱩᱱ ᱞᱚᱜᱚᱱ ᱫᱚ᱾ ᱦᱟᱯᱮ, ᱟᱨ ᱠᱟᱹᱡ ᱜᱟᱹᱥᱤᱡ ᱥᱟᱱᱟᱧᱟ, ᱛᱤᱱ ᱡᱚᱠᱷᱚᱡ ᱤᱧ ᱯᱷᱳᱱ ᱟᱵᱤᱱᱟ ᱦᱟᱸᱜ, ᱢᱤᱥ ᱠᱚᱞ ᱤᱧ ᱮᱢᱟ ᱵᱤᱱᱟ, ᱩᱱ ᱡᱚᱠᱷᱚᱡ ᱦᱚᱦᱚᱣᱟᱹᱧ ᱵᱤᱱ, ᱜᱟᱹᱥᱤᱡ ᱚᱴᱟᱝ ᱠᱤᱱ᱾ ᱪᱮᱫ ᱚᱱᱟ ᱫᱚ ᱟᱢᱟᱜ ᱴᱟᱭᱤᱢ ᱡᱤᱱᱤᱥ ᱭᱟ? ᱵᱟ᱾ ᱦᱟᱱᱟ ᱱᱟᱣᱟ ᱠᱟᱛᱷᱟ ᱟᱞᱚᱢ ᱞᱟᱹᱭᱟ, ᱪᱮᱫ ᱵᱚᱱ ᱨᱚᱯᱚᱲ ᱠᱟᱱᱟ ᱚᱱᱟ ᱨᱚᱯᱚᱲ ᱢᱮ᱾ ᱜᱚᱝᱠᱮ, ᱮᱭ ᱱᱩᱠᱤᱱ ᱫᱚ ᱪᱮᱫ ᱦᱚᱸ ᱵᱟᱹᱠᱤᱱ ᱫᱟᱲᱮᱭᱟᱜᱼᱟ, ᱱᱩᱠᱤᱱ ᱪᱟᱢᱴᱟ ᱪᱟᱢᱴᱟ ᱜᱤᱧ ᱧᱮᱞᱮᱫ ᱠᱤᱱᱟ᱾ ᱤᱧ ᱧᱮᱞ ᱛᱤᱧ ᱵᱤᱱ ᱫᱟᱲᱮ᱾ ᱪᱷᱤ, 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 ᱪᱷᱤ᱾ ᱨᱟᱹᱜᱤ ᱛᱮ ᱤᱧᱟᱹᱜ ᱩᱞᱤ ᱫᱟᱜ ᱡᱚᱨᱚᱜ ᱠᱟᱱ ᱛᱤᱧᱟ᱾ ᱟᱯᱮ ᱜᱚᱝᱠᱮ ᱵᱟᱹᱵᱤᱱ ᱨᱩ ᱫᱟᱲᱮᱭᱟᱜ ᱠᱷᱟᱱ ᱤᱧ ᱛᱟᱨᱟ ᱤᱧ ᱨᱩ᱾ ᱪᱚᱨᱯᱮ! ᱱᱩᱠᱤᱱ ᱫᱚ ᱱᱚᱰᱮ ᱠᱷᱚᱱ ᱥᱟᱦᱟ ᱠᱤᱱ ᱢᱮ᱾ ᱟᱵᱚ ᱵᱚᱱ ᱪᱟᱞᱟᱜᱼᱟ᱾ ᱟᱨ ᱟᱢ ᱛᱤᱸᱜᱩ ᱟᱠᱟᱱᱟ ᱱᱚᱰᱮ ᱦᱚᱸ᱾ ᱦᱟᱯᱮ, ᱦᱟᱯᱮ, ᱦᱟᱯᱮ᱾ ᱜᱚᱝᱠᱮ, ᱟᱫᱚ ᱟᱯᱮ ᱮᱠᱞᱟ ᱯᱮ ᱩᱴᱷᱟᱹᱜᱼᱟ? ᱮᱠᱞᱟ ᱜᱮᱞᱮ ᱪᱟᱞᱟᱜᱼᱟ᱾ ᱟᱨ ᱟᱯᱮ ᱡᱚᱢ ᱵᱩᱥᱩᱵ ᱫᱚ ᱵᱟᱞᱮ ᱤᱫᱤ ᱯᱮᱭᱟ᱾ ᱪᱚᱨᱯᱮ! ᱦᱚᱸ ᱢᱟ ᱜᱩᱨᱩ ᱜᱚᱝᱠᱮ᱾ ᱪᱚᱞᱚ, ᱟᱢ ᱦᱤᱞᱤ ᱵᱚᱱ ᱟᱹᱜᱩᱭᱮᱭᱟ᱾ ᱪᱚᱞᱚ ᱛᱚᱵᱮ᱾ ᱥᱟᱨ ᱥᱟᱹᱜᱩᱱ ᱟᱹᱫᱤᱧ ᱵᱟᱯᱞᱟ᱾ ᱚᱱᱟ ᱠᱷᱟᱹᱛᱤᱨ ᱛᱮ ᱨᱟᱹᱥᱠᱟᱹ ᱛᱮ ᱥᱟᱯᱟᱞᱤᱧ ᱡᱚᱢ ᱟᱠᱟᱫ᱾ ᱪᱚᱞᱚ ᱛᱚᱵᱮ ᱫᱟᱫᱟ ᱴᱷᱟᱹᱠᱩᱨ᱾ ᱪᱚᱞᱚ᱾ ᱪᱚᱞᱚ᱾ ᱪᱮᱫ ᱞᱟᱹᱭᱟ? ᱪᱟᱦᱟᱵ ᱢᱮ᱾ ᱪᱟᱦᱟᱵ ᱢᱮ᱾ ᱪᱟᱦᱟᱵ ᱢᱮ᱾ ᱪᱟᱦᱟᱵ ᱫᱚᱧ ᱪᱟᱦᱟᱵ ᱵᱟ ᱪᱮᱛᱟ᱾ ᱪᱟᱹᱠᱨᱤ ᱠᱷᱚᱡ ᱠᱚ ᱚᱰᱚᱠ ᱠᱮᱫ ᱵᱚᱱᱟ ᱥᱮ? ᱭᱟ, ᱟᱢ ᱠᱷᱟᱹᱛᱤᱨ ᱱᱚᱣᱟ ᱫᱚ ᱦᱩᱭᱱᱟ, ᱤᱧ ᱵᱟᱲᱟᱭ ᱠᱷᱟᱹᱛᱤᱨ? ᱠᱮᱫᱟᱢ? ᱟᱢ ᱠᱷᱟᱹᱛᱤᱨ ᱡᱷᱚᱛᱚ ᱱᱚᱣᱟ ᱠᱚ ᱦᱩᱭᱱᱟ᱾ ᱪᱮᱫᱟᱜ? ᱭᱟ, ᱤᱧ ᱢᱟᱧ ᱞᱟᱹᱭᱟᱫ ᱢᱮ ᱛᱟᱦᱮᱱ ᱫᱚ, ᱤᱧ ᱦᱚᱸ ᱜᱚᱲᱚ ᱪᱟᱞᱟᱜ ᱟᱹᱧ ᱟᱢ ᱤᱭᱟᱹ ᱥᱟᱶᱛᱮ᱾ ᱟᱢ ᱞᱟᱹᱭ ᱠᱮᱫ ᱵᱟᱝ, ᱮᱠᱞᱟ ᱛᱮᱜᱤᱧ ᱫᱟᱲᱮᱭᱟᱜᱼᱟ᱾ ᱮᱠᱞᱟ ᱛᱮᱜᱤᱧ ᱫᱟᱲᱮᱭᱟᱜ ᱵᱟ ᱪᱮᱛᱟ? ᱩᱠᱩᱨ ᱭᱟ, ᱪᱮᱫᱟᱜ ᱮᱢ ᱯᱷᱤᱲᱟᱹᱣ ᱟᱢ ᱞᱮᱭᱟ? ᱦᱟᱺᱰᱤ ᱧᱩ ᱠᱟᱛᱮ ᱫᱮᱭᱟ, ᱵᱩᱞ ᱫᱚ ᱚᱠᱚᱭ ᱢᱮᱛᱟᱜ ᱢᱮ ᱛᱟᱦᱮᱸᱫ? ᱭᱟ, ᱛᱟᱲᱟᱢ ᱵᱮᱥ ᱴᱷᱤᱠ ᱵᱟᱢ ᱫᱟᱲᱮᱭᱟᱜ ᱠᱟᱱ ᱛᱟᱦᱮᱸᱫ᱾ ᱭᱟ, ᱟᱢ ᱜᱮᱛᱚ ᱦᱩᱯᱩᱡ ᱦᱩᱯᱩᱡ 50 ᱴᱟᱠᱟᱢ ᱪᱟᱞ ᱟᱹᱫᱤᱧ ᱫᱚ᱾ ᱪᱟᱞᱟᱜ ᱢᱤᱭᱟᱹᱧ ᱢᱮᱱᱛᱮ ᱮᱢ ᱵᱩᱞᱩᱜᱼᱟ ᱵᱟ? ᱟᱢ ᱧᱩᱭᱟᱢ ᱟᱫᱚ ᱵᱟᱢ ᱵᱩᱞᱩᱜᱼᱟ? ᱟᱸᱡᱚᱢ ᱢᱮ, ᱱᱤᱛᱚᱜ ᱵᱚᱱ, ᱥᱮ ᱪᱮᱫ ᱵᱤᱱ ᱞᱟᱹᱭᱟ? ᱦᱳᱭ, ᱚᱱᱟ ᱜᱮᱞᱤᱧ ᱞᱟᱹᱭᱮᱜᱼᱟ᱾ ᱱᱤᱛᱚᱜ ᱵᱚᱱ ᱪᱟᱞᱟᱜᱼᱟ, ᱜᱚᱲᱚᱣᱟ ᱠᱤᱱᱟ ᱵᱚᱱ ᱩᱱᱠᱤᱱ᱾ ᱚᱠᱚᱭ, ᱫᱟᱫᱟ ᱴᱷᱟᱹᱠᱩᱨ? ᱦᱳᱭ, ᱫᱟᱫᱟ ᱴᱷᱟᱹᱠᱩᱨ ᱜᱚᱢᱠᱮ᱾ ᱴᱷᱤᱠ ᱜᱮᱭᱟ᱾ ᱦᱮᱸ? ᱜᱚᱲᱚᱣᱟ ᱠᱤᱱ ᱠᱷᱟᱱ ᱩᱱᱠᱤᱱ ᱦᱟᱸᱜ ᱠᱤᱱ ᱨᱟᱹᱥᱠᱟᱹᱜᱼᱟ, ᱤᱱᱟᱹ ᱠᱷᱟᱱ ᱟᱨ ᱢᱤᱫ ᱫᱷᱟᱣ ᱠᱟᱹᱢᱤ ᱨᱮᱠᱚ ᱫᱚᱦᱚ ᱵᱚᱱᱟ᱾ ᱟᱨ ᱵᱟᱝᱠᱷᱟᱱ ᱱᱟᱜ ᱫᱟᱫᱟ ᱴᱷᱟᱹᱠᱩᱨ ᱱᱟᱜ ᱮ ᱵᱟᱫ ᱩᱛᱟᱹᱨ ᱵᱚᱱᱟ ᱟᱵᱚ᱾ ᱦᱳᱭ, ᱦᱳᱭ, ᱵᱟᱠᱷᱟᱡ ᱫᱚ ᱵᱟᱫ ᱩᱛᱟᱹᱨ ᱵᱚᱱᱟ᱾ ᱪᱚᱞᱚ ᱵᱚᱱ ᱛᱚ᱾ ᱟᱠᱚ ᱠᱚ ᱪᱟᱞᱟᱜ ᱠᱟᱱᱟ ᱢᱟᱲᱟᱝ ᱢᱟᱲᱟᱝ ᱛᱮ᱾ ᱟᱵᱚ ᱵᱚᱱ ᱪᱟᱞᱟᱜᱼᱟ ᱛᱟᱭᱚᱢ ᱛᱟᱭᱚᱢ ᱛᱮ᱾ ᱥᱮᱛᱟ ᱞᱮᱠᱟ ᱵᱚ ᱯᱟᱸᱡᱟᱭᱮᱫ ᱠᱚᱣᱟ᱾ ᱪᱚᱞᱚ᱾ ᱪᱚᱞᱚ ᱵᱚᱱ᱾ ᱪᱚᱞᱚ ᱵᱚᱱ᱾ ᱤᱧ ᱜᱮᱠᱚ ᱢᱮᱛᱟᱹᱧ ᱠᱟᱱᱟ ᱫᱟᱫᱟ ᱴᱷᱟᱹᱠᱩᱨ᱾ ᱱᱩᱭ ᱫᱟᱫᱟ ᱴᱷᱟᱹᱠᱩᱨ ᱛᱤᱥ ᱦᱚᱸ ᱫᱩᱞᱟᱹᱲ ᱨᱮᱫᱚ ᱵᱟᱭ ᱯᱷᱤᱭᱟᱹᱨ ᱟᱠᱟᱱᱟ᱾ ᱟᱨ ᱛᱮᱦᱮᱧ ᱦᱚᱸᱧ ᱪᱟᱞᱟᱜ ᱠᱟᱱᱟ᱾ ᱛᱮᱦᱮᱧ ᱫᱩᱞᱟᱹᱲ ᱨᱮᱱᱟᱜ ᱡᱤᱛᱠᱟᱹᱨ ᱠᱟᱛᱮ ᱜᱤᱧ ᱦᱤᱡᱩᱜᱼᱟ᱾ ᱛᱮᱦᱮᱧ ᱫᱤᱥᱚᱢ ᱦᱚᱲᱤᱧ ᱫᱮᱠᱷᱟᱣ ᱠᱚᱣᱟ ᱫᱟᱫᱟ ᱴᱷᱟᱹᱠᱩᱨᱟᱜ ᱞᱚᱵᱷ ᱥᱴᱳᱨᱤ ᱫᱚ ᱛᱤᱱᱟᱹᱜ ᱛᱟᱜᱲᱟ ᱢᱮᱱᱛᱮ᱾